ᱟᱪᱪᱷᱟ ᱜᱚᱢᱠᱮ, ᱫᱟᱸᱥᱟᱭ ᱫᱚ ᱪᱮᱫ ᱠᱟᱱᱟ ᱟᱨ ᱪᱮᱫ ᱠᱷᱟᱹᱛᱤᱨ ᱵᱚ ᱮᱱᱮᱡᱟ, ᱱᱚᱣᱟ ᱤᱫᱤ ᱠᱟᱛᱮ ᱢᱤᱫ ᱵᱟᱨ ᱠᱟᱛᱷᱟ ᱞᱟᱹᱭ ᱧᱚᱜ ᱵᱤᱱ᱾ ᱟᱪᱪᱷᱟ, ᱡᱚᱦᱟᱨ᱾ ᱫᱟᱸᱥᱟᱭ ᱫᱚ ᱟᱵᱚᱣᱟᱜ ᱱᱟᱜᱟᱢ ᱥᱟᱞᱟᱜ ᱡᱩᱲᱟᱹᱣ ᱟᱠᱟᱱᱟ, ᱡᱟᱦᱟᱸ ᱠᱤ ᱫᱟᱸᱥᱟᱭ ᱫᱚ ᱵᱟᱨ ᱞᱮᱠᱟᱱᱟ᱾ ᱢᱤᱫᱴᱟᱝ ᱫᱟᱸᱥᱟᱭ ᱫᱚ ᱜᱩᱨᱩ ᱪᱮᱞᱟ ᱮᱱᱮᱡ ᱠᱚ ᱢᱮᱛᱟᱜ ᱠᱟᱱᱟ, ᱟᱨ ᱢᱤᱫᱴᱟᱝ ᱫᱟᱸᱥᱟᱭ ᱫᱚ ᱟᱵᱚᱨᱮᱱ ᱡᱟᱦᱟᱸᱭ ᱟᱭᱟᱱ ᱠᱟᱡᱚᱞ ᱛᱟᱹᱠᱤᱱᱟᱜ ᱩᱭᱦᱟᱹᱨ ᱫᱤᱥᱟᱹᱛᱮ ᱡᱟᱦᱟᱸ ᱱᱤᱛᱚᱜ ᱟᱵᱚ ᱩᱱᱠᱤᱱ ᱯᱟᱸᱡᱟ ᱱᱤᱛᱚᱜ ᱦᱚᱸᱵᱚ ᱫᱟᱬᱟᱱ ᱠᱟᱱᱟ, ᱚᱱᱟ ᱨᱮᱱᱟᱜ ᱟᱹᱰᱤ ᱢᱟᱨᱟᱝ ᱱᱟᱜᱟᱢ ᱢᱮᱱᱟᱜᱼᱟ᱾ ᱡᱟᱦᱟᱸ ᱠᱤ ᱫᱟᱸᱥᱟᱭ ᱫᱚ ᱚᱱᱟ ᱠᱟᱱᱟ ᱡᱮ ᱟᱵᱚ ᱫᱟᱸᱥᱟᱭ ᱜᱮ ᱪᱮᱫᱟᱜ ᱵᱚ ᱢᱮᱱᱟ? ᱫᱟᱸᱥᱟᱭ ᱫᱚ ᱚᱱᱟ ᱠᱟᱱᱟ ᱡᱮ ᱩᱱᱠᱤᱱ ᱡᱮ ᱡᱟᱦᱟᱸᱭ ᱟᱵᱚᱨᱤᱱ ᱟᱭᱚᱱ ᱟᱨ ᱠᱟᱡᱚᱞ, ᱡᱟᱦᱟᱸ ᱱᱚᱜᱼᱚᱝᱠᱟ ᱛᱮᱦᱮᱧ ᱜᱟᱯᱟ ᱞᱮᱠᱟᱱᱟᱜ ᱜᱮ ᱠᱟᱱ ᱛᱟᱦᱮᱱ ᱫᱤᱱ ᱫᱚ, ᱩᱱᱠᱤᱱ ᱜᱟᱰᱟ ᱨᱮ ᱛᱩᱯᱩᱱ ᱠᱤᱱ ᱪᱟᱞᱟᱣ ᱟᱠᱟᱱ ᱛᱟᱦᱮᱸ ᱠᱟᱱᱟ᱾ ᱟᱨ ᱡᱚᱠᱷᱚᱱ ᱠᱤᱱ ᱩᱢᱩᱜ ᱠᱟᱱᱟ, ᱛᱩᱯᱩᱱ ᱠᱟᱱᱟ ᱠᱤᱱ, ᱚᱱᱟ ᱵᱤᱫᱟᱹᱞ ᱜᱮ ᱩᱱᱠᱤᱱ ᱡᱟᱦᱟᱸᱭ ᱟᱵᱚᱨᱮᱱ ᱩᱱᱠᱤᱱ ᱵᱟᱨᱭᱟ ᱛᱤᱨᱞᱟᱹ ᱦᱚᱯᱚᱱ, ᱩᱱᱠᱤᱱ ᱫᱚ ᱠᱚ ᱚᱸᱰᱮ ᱠᱚ ᱮᱥᱮᱫ ᱠᱮᱫ ᱠᱤᱱᱟ ᱟᱨ ᱚᱸᱰᱮ ᱠᱚ ᱥᱟᱵ ᱠᱮᱫ ᱠᱤᱱ ᱛᱮ ᱩᱱᱠᱤᱱ ᱫᱚ ᱟᱹᱰᱤ ᱥᱟᱺᱜᱤᱧ ᱠᱚ ᱤᱫᱤ ᱠᱮᱫ ᱠᱤᱱᱟ᱾ ᱮᱱᱠᱷᱟᱱ ᱟᱵᱚᱨᱮᱱ ᱦᱚᱲ ᱚᱱᱟ ᱜᱤᱫᱽᱨᱟᱹ ᱠᱚ ᱜᱟᱰᱟ ᱫᱷᱟᱨᱮ ᱥᱮᱫ ᱨᱮᱠᱚ ᱰᱟᱹᱝᱨᱤ ᱠᱚ ᱜᱩᱯᱤᱭᱮᱫ ᱠᱚ ᱛᱟᱦᱮᱱ, ᱟᱨ ᱤᱱᱟᱹᱜ ᱛᱮᱠᱚ ᱧᱮᱞ ᱠᱮᱫ ᱠᱤᱱᱟ ᱡᱮ ᱩᱱᱠᱤᱱ ᱟᱭᱚᱱ ᱟᱨ ᱠᱟᱡᱚᱞ ᱫᱚᱠᱚ ᱟᱹᱛᱠᱤᱨ ᱠᱮᱫ ᱠᱤᱱᱟ᱾ ᱩᱱᱠᱩ ᱜᱤᱫᱽᱨᱟᱹ ᱟᱹᱛᱩ ᱨᱮ ᱞᱟᱹᱭ ᱵᱟᱲᱟ ᱛᱮᱜᱮ ᱟᱹᱰᱤ ᱥᱟᱺᱜᱤᱧ ᱠᱚ ᱪᱟᱞᱟᱣ ᱮᱱᱟ᱾ ᱮᱱᱠᱷᱟᱱ ᱟᱹᱛᱩ ᱠᱚᱨᱮᱱ ᱱᱩᱠᱩ ᱫᱮᱵᱤ ᱠᱚ ᱥᱮ ᱫᱩᱨᱜᱟᱹ ᱠᱚ, ᱱᱩᱠᱩ ᱠᱚ ᱫᱟᱹᱲ ᱠᱟᱛᱮ ᱠᱚ ᱦᱮᱡ ᱮᱱᱟ, ᱜᱟᱰᱟ ᱫᱷᱟᱹᱵᱤᱡ ᱠᱚ ᱥᱮᱴᱮᱨ ᱞᱮᱱᱟ᱾ ᱡᱚᱠᱷᱚᱱ ᱜᱮ ᱜᱟᱰᱟ ᱠᱚ ᱥᱮᱴᱮᱨ ᱮᱱᱟ, ᱧᱮᱞ ᱠᱮᱫᱼᱟ ᱠᱚ ᱜᱟᱰᱟ ᱫᱚ ᱮᱠᱫᱚᱢ ᱪᱮᱲᱮᱢ ᱪᱮᱲᱮᱢ ᱵᱟᱱ ᱟᱠᱟᱱᱟ᱾ ᱵᱟᱱ ᱮᱱ ᱠᱷᱟᱱ ᱚᱸᱰᱮ ᱠᱚ ᱩᱱᱠᱩ ᱠᱚ ᱞᱟᱹᱭ ᱠᱮᱫᱼᱟ ᱡᱮ ᱵᱟᱝᱟ, ᱱᱚᱣᱟ ᱢᱟ ᱱᱤᱛᱚᱜ ᱢᱟ ᱵᱟᱵᱚ ᱯᱟᱨᱚᱢ ᱫᱟᱲᱮᱭᱟᱜᱼᱟ ᱱᱩᱱᱟᱹᱜ ᱵᱟᱱ ᱜᱟᱰᱟ ᱫᱟᱜ ᱨᱮᱢᱟ᱾ ᱮᱱᱠᱷᱟᱱ ᱩᱱᱠᱩ ᱠᱚ ᱞᱟᱹᱭᱮᱫᱼᱟ, ᱦᱟᱯᱮ ᱱᱚᱣᱟ ᱫᱟᱜ ᱠᱚ ᱟᱸᱡᱮᱫ ᱧᱚᱜ ᱞᱮᱱ ᱜᱮ, ᱤᱱᱟᱹ ᱯᱚᱨᱮ ᱟᱫᱚ ᱱᱩᱠᱤᱱ ᱯᱟᱸᱡᱟ ᱵᱚ ᱪᱟᱞᱟᱜᱼᱟ᱾ ᱟᱫᱚ ᱚᱱᱮ ᱡᱮ ᱱᱟᱦᱟᱜ ᱢᱟᱱᱮ ᱡᱟᱹᱯᱩᱫᱮᱫ ᱛᱟᱦᱮᱸᱫ ᱮ ᱡᱟᱦᱟᱸ, ᱟᱨ ᱚᱱᱮ ᱜᱟᱰᱟ ᱠᱚ ᱵᱟᱱ ᱞᱮᱱ ᱜᱮ, ᱚᱱᱮ ᱱᱟᱦᱟᱜ ᱡᱟᱦᱟᱸ ᱵᱚ ᱞᱟᱹᱭᱮᱫ ᱫᱚ, ᱫᱟᱜ ᱠᱚ ᱚᱨᱦᱟᱣ ᱞᱮᱱ ᱜᱮ, ᱢᱮᱱᱫᱚ ᱫᱟᱜ ᱥᱟᱭ ᱞᱮᱜᱮ, ᱚᱱᱟ ᱛᱮᱜᱮ ᱢᱟᱱᱮ ᱫᱟᱜ ᱥᱟᱭ ᱯᱚᱨᱮ ᱟᱵᱚ ᱱᱚᱜᱼᱚᱭ ᱱᱤᱛᱚᱜ ᱦᱚᱸ ᱩᱱᱠᱤᱱ ᱵᱚ ᱯᱟᱸᱡᱟᱭᱮᱫ ᱠᱤᱱᱟ᱾ ᱟᱨ ᱚᱱᱟ ᱨᱮᱱᱟᱜ ᱢᱟᱱᱮ ᱫᱚ ᱦᱩᱭᱩᱜ ᱠᱟᱱᱟ ᱫᱟᱜ ᱥᱟᱭ ᱠᱷᱚᱱ ᱜᱮ ᱫᱟᱸᱥᱟᱭ ᱫᱚ᱾ ᱟᱨ ᱩᱱᱠᱤᱱᱟᱜ ᱠᱷᱚᱡᱽ ᱛᱚᱞᱟᱥ ᱫᱷᱟᱹᱵᱤᱡ ᱜᱮ ᱱᱚᱜᱼᱚᱭ ᱟᱵᱚ ᱥᱟᱱᱛᱟᱲ ᱟᱹᱫᱤᱵᱟᱹᱥᱤ ᱠᱚ ᱱᱤᱛᱚᱜ ᱦᱚᱸ ᱱᱚᱜᱼᱚᱭ ᱫᱟᱸᱥᱟᱭ ᱵᱚ ᱮᱱᱮᱡ ᱠᱟᱱ ᱜᱮᱭᱟ ᱩᱱᱠᱤᱱᱟᱜ ᱩᱭᱦᱟᱹᱨ ᱛᱮ᱾ ᱟᱨ ᱱᱚᱣᱟ ᱫᱟᱸᱥᱟᱭ ᱫᱚ ᱫᱟᱸᱥᱟᱭ ᱵᱚᱸᱜᱟ ᱨᱮᱱᱟᱜ ᱢᱩᱞᱩᱜ 5 ᱢᱟᱦᱟ ᱠᱷᱚᱱ 5 ᱫᱤᱱ ᱠᱚ ᱮᱱᱮᱡᱼᱟ᱾ ᱟᱫᱚ ᱚᱠᱚᱭ ᱚᱠᱟ ᱞᱮᱠᱟ, 3 ᱫᱤᱱ, 5 ᱫᱤᱱ᱾ ᱥᱟᱱᱟᱢ ᱠᱚ ᱡᱚᱦᱟᱨ ᱜᱮ, ᱟᱹᱞᱤᱧ ᱜᱮ ᱪᱷᱟᱠᱩᱱᱟᱛᱷ ᱥᱚᱨᱮᱱ᱾ ᱟᱨ ᱱᱤᱛᱚᱜ ᱵᱚᱱ ᱧᱮᱞᱟ ᱦᱟᱸᱜ ᱱᱚᱣᱟ ᱫᱟᱸᱥᱟᱭ ᱪᱮᱫ ᱞᱮᱠᱟ ᱠᱚ ᱵᱚᱸᱜᱟ ᱵᱩᱨᱩᱭᱟ, ᱚᱱᱟᱜᱮ ᱦᱟᱸᱜ᱾ ᱛᱚ ᱵᱷᱤᱰᱤᱭᱳ ᱢᱩᱪᱟᱹᱫ ᱨᱮᱵᱤᱱ ᱧᱮᱞ ᱛᱟᱵᱚᱱ ᱯᱮ᱾ ᱟᱨ ᱱᱤᱛᱚᱜ ᱱᱚᱰᱮ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱰᱮ ᱦᱟᱸᱜ ᱵᱚᱸᱜᱟᱜ ᱞᱮ ᱫᱩᱲᱩᱵ ᱟᱠᱟᱱᱟ᱾ ᱞᱚᱴᱟ ᱫᱟᱜ, ᱥᱤᱸᱫᱩᱨ, ᱫᱷᱩᱯ, ᱠᱟᱡᱚᱞ ᱠᱚ ᱮᱢ ᱟᱠᱟᱫ ᱞᱮᱭᱟ᱾ ᱟᱨ ᱚᱱᱟᱜᱮ ᱦᱟᱸᱜ ᱟᱞᱮᱭᱤᱡ ᱱᱩᱭ ᱜᱩᱨᱩ ᱵᱟᱵᱟ ᱡᱟᱦᱟᱸ ᱢᱮᱱᱟᱭᱟ, ᱩᱱᱤ ᱵᱚᱸᱜᱟᱭᱮᱫᱼᱟᱭ᱾ ᱟᱨ ᱚᱱᱟ ᱥᱟᱶᱛᱮ ᱱᱚᱰᱮ ᱱᱩᱠᱩ ᱟᱞᱮ ᱨᱮᱱ ᱫᱟᱸᱥᱟᱭ ᱮᱱᱮᱡ ᱠᱚᱲᱟ ᱠᱚ ᱡᱟᱨ ᱡᱮᱢᱚᱱ ᱥᱟᱯᱟᱵ, ᱢᱮᱱᱫᱚ ᱵᱷᱩᱣᱟᱹᱝ ᱠᱚ ᱥᱟᱵ ᱟᱠᱟᱫᱼᱟ ᱟᱨ ᱥᱟᱶᱛᱮ ᱜᱷᱚᱱᱴᱟ ᱠᱚ, ᱦᱮᱸᱥᱮ᱾ ᱟᱨ ᱱᱚᱣᱟ ᱵᱷᱤᱰᱤᱭᱳ ᱫᱚ ᱦᱟᱸᱜ ᱞᱟᱦᱟ ᱨᱮᱱᱟᱜ ᱵᱷᱤᱰᱤᱭᱳ ᱠᱟᱱᱟ, ᱱᱚᱣᱟ ᱫᱩᱦᱲᱟᱹ ᱵᱷᱚᱭᱮᱥ ᱳᱵᱷᱟᱨᱚᱜ ᱠᱟᱱᱟ, ᱦᱮᱸᱥᱮ᱾ ᱵᱟᱝᱠᱷᱟᱱ ᱯᱮ ᱞᱟᱹᱭᱟ ᱥᱚᱝᱠ ᱚᱨᱚᱝ ᱠᱮᱫ ᱨᱮᱦᱚᱸ ᱪᱮᱫᱟᱜ ᱵᱟᱝ ᱥᱟᱰᱮ ᱠᱟᱱᱟ᱾ ᱟᱨ ᱡᱟᱦᱟᱸ ᱛᱤᱱᱟᱹᱜ ᱟᱞᱮ ᱢᱮᱱᱫᱚ ᱡᱷᱩᱱᱠᱟᱹ ᱠᱚ ᱟᱨ ᱜᱷᱚᱱᱴᱟ ᱠᱚ, ᱚᱱᱟ ᱦᱚᱸ ᱥᱟᱰᱮ ᱜᱮᱭᱟ, ᱚᱱᱟ ᱠᱚᱦᱚᱸ ᱵᱟᱝ ᱟᱸᱡᱚᱢᱚᱜ ᱠᱟᱱᱟ, ᱦᱮᱸ ᱥᱮ᱾ ᱵᱟᱝᱠᱷᱟᱱ ᱯᱮ ᱞᱟᱹᱭᱟ ᱪᱤᱠᱟᱹᱛᱮ ᱵᱟᱝ ᱥᱟᱰᱮ ᱠᱟᱱᱟ᱾ ᱛᱚ ᱱᱤᱛᱚᱜ ᱱᱚᱰᱮ ᱵᱚᱸᱜᱟ ᱵᱩᱨᱩ ᱦᱩᱭ ᱥᱟᱹᱛ ᱟᱠᱟᱱᱟ᱾ ᱟᱫᱚ ᱦᱟᱸᱜ ᱱᱚᱰᱮ ᱜᱚᱰ ᱧᱚᱜ ᱦᱩᱭᱩᱜᱼᱟ᱾ ᱟᱨ ᱜᱚᱰ ᱵᱟᱲᱟ ᱠᱟᱛᱮᱱ ᱦᱟᱸᱜ ᱢᱤᱫ ᱫᱷᱟᱣ ᱮᱱᱮᱡ ᱦᱩᱭᱩᱜᱼᱟ ᱫᱩᱦᱲᱟᱹ, ᱦᱮᱸ ᱥᱮ᱾ ᱛᱚ ᱱᱤᱛᱚᱜ ᱦᱚᱸ ᱱᱚᱜᱼᱚᱭ ᱟᱞᱮ ᱨᱮᱱ ᱠᱚ ᱜᱚᱰ ᱵᱟᱲᱟᱜ ᱠᱟᱱᱟ ᱠᱚ ᱠᱚᱲᱟ ᱠᱚ᱾ ᱟᱨ ᱱᱚᱛᱮ ᱨᱮᱦᱚᱸ ᱱᱚᱛᱮ ᱠᱚ ᱫᱩᱲᱩᱵ ᱟᱠᱟᱱᱟ, ᱱᱚᱛᱮ ᱯᱤᱸᱰᱟᱹ ᱠᱚᱨᱮ᱾ ᱛᱚ ᱱᱚᱣᱟ ᱫᱟᱸᱥᱟᱭ ᱮᱱᱮᱡ ᱤᱫᱤ ᱠᱟᱛᱮᱱ ᱟᱵᱚᱭᱤᱡ ᱰᱟᱠᱛᱚᱨ ᱡᱚᱛᱤᱱᱫᱨᱚᱱᱟᱛᱷ ᱵᱮᱥᱨᱟ ᱜᱚᱢᱠᱮ ᱛᱟᱹᱠᱤᱱ ᱞᱟᱹᱭ ᱠᱮᱫ ᱜᱮᱭᱟ ᱟᱹᱰᱤ ᱱᱟᱯᱟᱭ ᱠᱟᱛᱷᱟ᱾ ᱛᱚ ᱴᱷᱤᱠ ᱜᱮᱭᱟ, ᱱᱤᱛᱚᱜ ᱫᱚ ᱦᱟᱸᱜ ᱢᱤᱫ ᱫᱷᱟᱣ ᱵᱚᱱ ᱮᱱᱮᱡ ᱧᱚᱜᱟ᱾ ᱛᱚ ᱚᱱᱟᱜᱮ ᱧᱮᱞ ᱛᱟᱵᱚᱱ ᱯᱮ᱾